ᱟᱹᱰᱤᱜᱟᱱ ᱦᱚᱲ ᱜᱮ ᱱᱟᱦᱟᱜ ᱛᱟᱵᱚᱱ ᱛᱷᱟᱢᱵᱱᱮᱞ ᱧᱮᱞ ᱠᱟᱛᱮ ᱜᱮ ᱱᱟᱦᱟᱜ ᱵᱷᱤᱰᱤᱭᱳ ᱱᱟᱦᱟᱜ ᱧᱮᱞᱮᱫᱼᱟ ᱯᱮ, ᱟᱨ ᱚᱱᱟ ᱠᱷᱚᱵᱚᱨ ᱜᱤᱧ ᱞᱟᱹᱭ ᱧᱚᱜ ᱟᱵᱚᱱᱟ᱾ ᱡᱟᱦᱟᱱᱟᱜ ᱴᱟᱨᱢᱤᱱᱮᱴ ᱢᱮᱱᱫᱚ ᱟᱵᱚ ᱴᱷᱟᱹᱣᱠᱟᱹ ᱵᱷᱟᱥᱟ ᱛᱮᱵᱚᱱ ᱢᱮᱱ ᱞᱮᱠᱷᱟᱱ ᱫᱚ ᱚᱴᱟᱝ ᱮᱱᱟ ᱪᱮᱱᱮᱞ ᱟᱨ ᱵᱟᱝ ᱰᱤᱞᱤᱴ ᱟᱠᱟᱱᱟ᱾ ᱟᱫᱚ ᱪᱮᱫ ᱞᱮᱠᱟ ᱨᱮ ᱛᱟᱵᱚᱱ ᱚᱱᱠᱟᱭᱮᱱᱟ, ᱚᱱᱟᱜᱤᱧ ᱞᱟᱹᱭ ᱧᱚᱜ ᱟᱯᱮᱭᱟ᱾ ᱟᱨ ᱟᱹᱰᱤᱜᱟᱱ ᱜᱮ ᱱᱟᱦᱟᱜ ᱛᱟᱵᱚᱱ ᱠᱚᱢᱮᱱᱴᱥ ᱵᱟᱲᱟᱭᱮᱫᱼᱟ ᱠᱚ, ᱣᱟᱴᱥᱚᱯ ᱠᱚᱨᱮ ᱠᱚ ᱢᱮᱥᱮᱡᱽ ᱟᱫᱤᱧᱟ, ᱟᱨ ᱠᱤᱪᱷᱤ ᱜᱟᱱ ᱯᱷᱮᱱᱥ ᱠᱚᱢᱟ ᱯᱷᱳᱱ ᱟᱹᱫᱤᱧᱟ ᱠᱚ, ᱪᱮᱫ ᱠᱷᱟᱹᱛᱤᱨ ᱵᱷᱤᱰᱤᱭᱳ ᱵᱟᱝ ᱦᱤᱡᱩᱜ ᱠᱟᱱᱟ᱾ ᱟᱨ ᱵᱷᱤᱰᱤᱭᱳ ᱢᱟ ᱵᱟᱭ ᱦᱤᱡᱩᱜ ᱠᱟᱱᱟ, ᱚᱱᱟ ᱥᱟᱶᱛᱮ ᱡᱟᱦᱟᱸ ᱪᱮᱱᱮᱞ ᱛᱟᱵᱚᱱ ᱢᱮᱱᱟᱜ ᱟᱠᱟᱫᱼᱟ, ᱟᱨ ᱚᱱᱟ ᱪᱮᱱᱮᱞ ᱜᱮ ᱵᱟᱞᱮ ᱧᱟᱢ ᱫᱟᱲᱮᱭᱟᱜ ᱠᱟᱱᱟ, ᱡᱟᱦᱟᱸ ᱠᱷᱟᱹᱛᱤᱨ ᱪᱮ ᱢᱟᱨᱮᱱᱟᱜ ᱵᱷᱤᱰᱤᱭᱳ ᱠᱚᱦᱚᱸ ᱵᱟᱞᱮ ᱧᱮᱞ ᱫᱟᱲᱮᱭᱟᱜ ᱠᱟᱱᱟ᱾ ᱟᱨ ᱪᱮᱫ ᱯᱨᱚᱵᱞᱮᱢ ᱦᱩᱭ ᱟᱠᱟᱱᱟ, ᱪᱮᱫ ᱵᱟᱝᱜᱮ, ᱠᱟᱹᱴᱤᱡ ᱞᱟᱹᱭ ᱧᱚᱜ ᱵᱤᱱ᱾ ᱟᱫᱚ ᱢᱤᱫᱴᱟᱝ ᱢᱤᱫᱴᱟᱝ ᱦᱚᱲ ᱫᱚ ᱛᱤᱱᱟᱹᱜ ᱮᱢ ᱞᱟᱹᱭ ᱟᱠᱚᱣᱟ, ᱵᱷᱤᱰᱤᱭᱳ ᱨᱤᱧ ᱞᱟᱹᱭ ᱠᱷᱟᱱ ᱫᱚ ᱡᱚᱛᱚ ᱦᱚᱲ ᱯᱮ ᱵᱟᱰᱟᱭ ᱫᱟᱲᱮᱭᱟᱜᱼᱟ᱾ ᱴᱷᱟᱹᱣᱠᱟᱹ ᱠᱟᱛᱷᱟ ᱛᱟᱵᱚᱧ ᱞᱟᱹᱭ ᱟᱵᱚᱱ ᱠᱟᱱᱟ ᱱᱤᱛᱚᱜ ᱱᱟᱦᱟᱜ, ᱪᱮᱫ ᱞᱮᱠᱟᱨᱮ ᱚᱱᱟ ᱪᱮᱱᱮᱞ ᱱᱟᱦᱟᱜ ᱴᱟᱨᱢᱤᱱᱮᱴ ᱮᱱᱟ ᱟᱨ ᱵᱟᱝ ᱤᱭᱩᱴᱩᱵᱽ ᱠᱷᱚᱱ ᱰᱤᱞᱤᱴ ᱟᱠᱟᱱᱟ, ᱟᱨ ᱦᱮᱡ ᱨᱩᱣᱟᱹᱲᱚᱜᱼᱟ ᱪᱮ ᱵᱟᱝᱜᱮ, ᱚᱱᱟ ᱱᱟᱦᱟᱜ ᱞᱟᱹᱭ ᱟᱵᱚᱱᱟᱹᱧ᱾ ᱯᱨᱚᱵᱞᱮᱢ ᱫᱚ ᱱᱟᱦᱟᱜ ᱛᱟᱵᱚᱱ ᱱᱚᱣᱟ ᱠᱟᱱᱟ, ᱤᱧᱟᱹᱜ ᱦᱚᱸ ᱵᱷᱩᱞ ᱫᱚ ᱛᱟᱦᱮᱸ ᱞᱮᱱ ᱜᱮᱭᱟ, ᱟᱨ ᱚᱱᱟ ᱥᱟᱶᱛᱮ ᱠᱤᱪᱷᱤ ᱜᱟᱱ ᱵᱟᱹᱭᱨᱤ ᱠᱚ ᱵᱮᱱᱟᱣ ᱮᱱᱟ, ᱚᱱᱟ ᱠᱷᱟᱹᱛᱤᱨ ᱛᱮ ᱱᱟᱦᱟᱜ ᱪᱮᱱᱮᱞ ᱫᱚ ᱚᱴᱟᱝ ᱮᱱᱟ᱾ ᱡᱟᱦᱟᱸ ᱯᱮ ᱧᱮᱞ ᱵᱟᱲᱟᱭᱮᱫ ᱛᱟᱦᱮᱱ, ᱚᱱᱟ ᱜᱮᱢᱤᱝ ᱵᱷᱤᱰᱤᱭᱳ ᱛᱟᱦᱮᱱ ᱯᱨᱚᱢᱳᱴ ᱵᱟᱲᱟᱭᱮᱫ ᱟᱹᱧ, ᱛᱚ ᱚᱱᱟ ᱛᱮᱫᱚ ᱛᱟᱦᱮᱱ ᱥᱴᱨᱟᱭᱤᱠ ᱫᱚ ᱱᱚᱣᱟ ᱠᱷᱟᱹᱛᱤᱨ ᱦᱮᱡ ᱞᱮᱱᱟ, ᱜᱮᱢᱤᱝ ᱵᱷᱤᱰᱤᱭᱳ ᱟᱯᱞᱳᱰ ᱫᱚ ᱵᱟᱝᱟ, ᱢᱟᱱᱮ ᱠᱟᱹᱢᱤ ᱛᱟᱦᱮᱱ ᱦᱩᱭᱩᱜ ᱠᱟᱱᱟ ᱡᱟᱦᱟᱸᱭ ᱩᱱᱤ ᱢᱟᱹᱞᱤᱠ ᱥᱟᱶ ᱱᱟᱦᱟᱜ ᱛᱟᱵᱚᱱ, ᱟᱨ ᱩᱱᱤᱭᱟᱜ ᱵᱚᱱᱫ ᱠᱮᱜᱼᱟᱹᱧ᱾ ᱚᱱᱟ ᱯᱚᱨᱮᱛᱮ ᱟᱨ ᱢᱤᱫᱴᱟᱝ ᱦᱚᱲ ᱥᱟᱶ ᱤᱧ ᱠᱟᱹᱢᱤ ᱠᱮᱜᱼᱟ᱾ ᱛᱟᱨᱯᱚᱨᱮ ᱟᱨ ᱢᱤᱫᱴᱟᱝ ᱦᱚᱲ ᱥᱟᱶ ᱤᱧ ᱠᱟᱹᱢᱤ ᱠᱮᱫ ᱠᱷᱟᱱ ᱦᱟᱹᱱᱤ ᱫᱚ ᱚᱱᱟᱭ ᱨᱟᱹᱜᱤᱭᱮᱱᱟ, ᱚᱱᱟ ᱠᱷᱟᱹᱛᱤᱨ ᱛᱮ ᱢᱤᱫᱴᱟᱝ ᱥᱴᱨᱟᱭᱤᱠ ᱠᱚ ᱮᱢᱟᱫᱤᱧᱟ ᱛᱟᱦᱮᱸ ᱫᱚ᱾ ᱚᱱᱟ ᱦᱚᱸ ᱰᱤᱞᱤᱴ ᱵᱷᱤᱰᱤᱭᱳ ᱨᱮ ᱦᱮᱡ ᱮᱱᱟ᱾ ᱚᱱᱠᱟ ᱫᱚ ᱦᱩᱱᱟᱹᱝ ᱰᱤᱞᱤᱴ ᱵᱷᱤᱰᱤᱭᱳ ᱨᱮᱫᱚ ᱵᱟᱝ ᱦᱤᱡᱩᱜ ᱠᱟᱛᱷᱟ᱾ ᱛᱚ ᱚᱱᱟᱜᱮ ᱡᱟᱦᱟᱸ ᱛᱤᱱᱟᱹᱜ ᱩᱱᱠᱩ ᱤᱭᱩᱴᱩᱵᱽ ᱞᱟᱭᱤᱱ ᱨᱮᱠᱚ ᱠᱟᱹᱢᱤ ᱠᱟᱱᱟ, ᱩᱱᱠᱩ ᱴᱮᱠᱱᱤᱠᱮᱞ ᱵᱟᱞᱟ ᱡᱟᱦᱟᱸ ᱵᱚᱱ ᱢᱮᱱᱮᱫᱼᱟ, ᱩᱱᱠᱩ ᱠᱚ ᱱᱚᱣᱟ ᱤᱫᱤ ᱠᱟᱛᱮ ᱵᱷᱤᱰᱤᱭᱳ ᱠᱚ ᱵᱮᱱᱟᱣ ᱞᱮᱫᱼᱟ ᱛᱟᱦᱮᱱ ᱡᱮ ᱰᱤᱞᱤᱴ ᱵᱷᱤᱰᱤᱭᱳ ᱨᱮ ᱪᱮᱫ ᱠᱷᱟᱹᱛᱤᱨ ᱥᱴᱨᱟᱭᱤᱠ ᱯᱮ ᱮᱢᱚᱜ ᱠᱟᱱᱟ᱾ ᱟᱨ ᱩᱱᱤ ᱢᱮᱱᱫᱚ ᱱᱟᱦᱟᱜ ᱤᱭᱩᱴᱩᱵᱽ ᱜᱮ ᱚᱱᱟ ᱠᱚ ᱢᱮᱥᱮᱡᱽ ᱟᱫᱮᱭᱟ, ᱩᱱᱤ ᱴᱷᱮᱱ ᱠᱚᱢᱯᱞᱮᱱ ᱠᱮᱜᱼᱟ ᱠᱚ, ᱰᱤᱞᱤᱴ ᱵᱷᱤᱰᱤᱭᱳ ᱨᱮ ᱥᱴᱨᱟᱭᱤᱠ ᱫᱚ ᱟᱞᱚᱢ ᱮᱢᱟ ᱠᱚᱣᱟ ᱡᱟᱦᱟᱸᱭ ᱜᱮ᱾ ᱟᱠᱚ ᱦᱚᱸᱠᱚ ᱦᱮᱨᱟᱱᱚᱜ ᱠᱟᱱᱟ ᱟᱹᱰᱤ ᱜᱟᱱ ᱦᱚᱲ ᱜᱮ᱾ ᱰᱤᱞᱤᱴ ᱵᱷᱤᱰᱤᱭᱳ ᱨᱮᱫᱚ ᱦᱩᱱᱟᱹᱝ ᱵᱟᱝ ᱮᱢ ᱨᱮᱱᱟᱜ ᱠᱟᱛᱷᱟ, ᱡᱟᱦᱟᱸ ᱵᱷᱤᱰᱤᱭᱳ ᱡᱩᱫᱤ ᱛᱟᱦᱮᱸ ᱠᱚᱜᱼᱟ ᱪᱮᱱᱮᱞ ᱨᱮ, ᱮᱱᱠᱷᱟᱱ ᱫᱚ ᱦᱩᱱᱟᱹᱝ ᱮᱢ ᱨᱮᱦᱚᱸᱢ ᱜᱟᱱᱚᱜ ᱜᱮᱭᱟ᱾ ᱛᱚ ᱤᱧᱟᱹᱜ ᱦᱚᱸ ᱛᱟᱵᱚᱱ ᱚᱱᱠᱟ ᱜᱮ ᱰᱤᱞᱤᱴ ᱟᱠᱟᱫ ᱟᱹᱧ ᱵᱷᱤᱰᱤᱭᱳ ᱫᱚ, ᱚᱱᱟ ᱰᱤᱞᱤᱴ ᱵᱷᱤᱰᱤᱭᱳ ᱨᱮ ᱥᱴᱨᱟᱭᱤᱠ ᱦᱮᱡ ᱮᱱᱟ᱾ ᱚᱱᱟ ᱯᱚᱨᱮᱛᱮ ᱛᱟᱵᱚᱱ ᱚᱱᱟ ᱥᱴᱨᱟᱭᱤᱠ ᱛᱮᱧ ᱚᱪᱚᱜ ᱮᱱᱟ᱾ ᱚᱱᱟ ᱯᱚᱨᱮᱛᱮ ᱟᱨᱦᱚᱸᱧ ᱠᱟᱹᱢᱤ ᱠᱟᱱ ᱜᱮᱭᱟ ᱛᱟᱦᱮᱸ ᱫᱚ᱾ ᱛᱟᱨᱯᱚᱨᱮ ᱚᱱᱟ ᱠᱟᱹᱢᱤ ᱵᱷᱤᱛᱤᱨ ᱨᱮ ᱟᱨ ᱢᱤᱫᱴᱟᱝ ᱦᱚᱲ ᱢᱮᱥᱮᱡᱽ ᱟᱫᱤᱧᱟᱭ᱾ ᱩᱱᱤ ᱫᱚ ᱮᱠᱪᱩᱭᱮᱞᱤ ᱩᱱᱤ ᱥᱟᱶ ᱢᱟ ᱠᱟᱹᱢᱤ ᱦᱚᱸ ᱵᱟᱹᱧ ᱠᱟᱹᱢᱤ ᱟᱠᱟᱫ ᱱᱚᱣᱟ ᱯᱨᱚᱢᱳᱥᱚᱱ ᱵᱷᱤᱰᱤᱭᱳ ᱤᱫᱤ ᱠᱟᱛᱮ᱾ ᱛᱚ ᱩᱱᱤ ᱫᱤᱱ ᱜᱮ ᱣᱟᱴᱥᱚᱯ ᱨᱮ ᱢᱮᱥᱮᱡᱽ ᱟᱹᱧᱟᱭ, ᱡᱮ ᱢᱤᱛᱟᱹᱧᱟᱭ, "ᱱᱚᱝᱠᱟᱱ ᱵᱷᱤᱰᱤᱭᱳ ᱟᱞᱚᱢ ᱟᱯᱞᱳᱰᱟ, ᱰᱤᱞᱤᱴ ᱢᱮ, ᱟᱨ ᱵᱟᱝᱠᱷᱟᱱ ᱨᱤᱯᱳᱨᱴᱟᱹᱧ, ᱟᱢᱟᱜ ᱪᱮᱱᱮᱞ ᱤᱧ ᱚᱴᱟᱝ ᱦᱚᱪᱚᱭᱟ᱾" ᱟᱫᱚᱧ ᱢᱮᱛᱟᱭ ᱠᱟᱱᱟ, ᱩᱱᱟᱹᱜ ᱢᱟᱨᱟᱝ ᱪᱮᱱᱮᱞ ᱦᱚᱸ ᱵᱟᱝ ᱠᱟᱱᱟ ᱡᱮ ᱢᱟᱥ ᱠᱩ ᱢᱟᱥ ᱢᱟᱱᱮ ᱞᱟᱠᱷ ᱞᱟᱠᱷ ᱴᱟᱠᱟᱧ ᱠᱟᱢᱟᱣᱮᱫᱼᱟ, ᱢᱟᱱᱮ ᱟᱹᱰᱤ ᱠᱚᱢ ᱯᱩᱭᱥᱟᱹ ᱦᱤᱡᱩᱜ ᱠᱟᱱᱟ, ᱩᱱᱟᱹᱜ ᱵᱷᱤᱭᱩᱡᱽ ᱦᱚᱸ ᱰᱷᱮᱨ ᱵᱟᱝ ᱪᱟᱞᱟᱜ ᱠᱟᱱᱟ, ᱡᱟᱦᱟᱸ ᱞᱮᱠᱟ ᱛᱮᱜᱮ ᱟᱞᱮ ᱠᱟᱢᱟᱣ ᱦᱚᱪᱚ ᱟᱞᱮ ᱢᱮᱥᱮ᱾ ᱟᱨ ᱟᱹᱰᱤᱜᱟᱱ ᱯᱨᱳᱜᱨᱟᱢ ᱠᱚ ᱢᱮᱱᱟᱜᱼᱟ, ᱚᱱᱟ ᱥᱟᱶᱛᱮ ᱯᱷᱮᱢᱤᱞᱤ ᱠᱚ ᱱᱚᱣᱟ ᱛᱮᱜᱮ ᱪᱚᱲᱟᱣ ᱵᱟᱲᱟ ᱦᱩᱭᱩᱜ ᱠᱟᱱᱟ᱾ ᱟᱨ ᱞᱟᱹᱭ ᱟᱠᱚ ᱠᱟᱱ ᱜᱤᱭᱟᱹᱧ ᱤᱧ ᱨᱮᱱ ᱯᱷᱮᱱᱥ ᱠᱚ ᱡᱮ ᱱᱚᱣᱟ ᱠᱚᱫᱚ ᱟᱞᱚᱯᱮ ᱠᱷᱮᱞᱟ ᱢᱮᱱᱛᱮ᱾ ᱟᱹᱰᱤᱜᱟᱱ ᱞᱟᱹᱭ ᱟᱠᱟᱫ ᱯᱮᱜᱮᱭᱟᱹᱧ ᱛᱟᱵᱚᱱ, ᱵᱷᱤᱰᱤᱭᱳ ᱠᱚᱨᱮ ᱦᱚᱸᱯᱮ ᱧᱮᱞ ᱵᱟᱲᱟ ᱟᱠᱟᱫ ᱜᱮᱭᱟ, ᱱᱚᱣᱟ ᱠᱟᱛᱷᱟ ᱠᱚᱧ ᱢᱮᱱ ᱟᱠᱟᱫ ᱜᱮᱭᱟ ᱡᱮ ᱱᱤᱝᱠᱟᱹ ᱜᱮ ᱯᱩᱭᱥᱟᱹ ᱠᱷᱟᱹᱛᱤᱨ ᱱᱟᱜ ᱯᱨᱚᱢᱳᱴ ᱵᱟᱲᱟ ᱦᱩᱭᱩᱜ ᱠᱟᱱᱟ, ᱟᱯᱮ ᱠᱚᱫᱚ ᱟᱞᱚᱯᱮ ᱠᱷᱮᱞᱟ᱾ ᱛᱚ ᱩᱱᱤ ᱦᱚᱲ ᱫᱚ ᱚᱱᱟᱜᱮ ᱫᱤᱱᱜᱮ ᱢᱤᱛᱟᱹᱧᱟᱭ ᱡᱮ ᱱᱚᱝᱠᱟᱱ ᱵᱷᱤᱰᱤᱭᱳ ᱡᱩᱫᱤᱢ ᱟᱯᱞᱳᱰᱟ ᱮᱱᱠᱷᱟᱱ ᱨᱤᱯᱳᱨᱴᱟᱹᱧ, ᱪᱮᱱᱮᱞ ᱛᱟᱢᱤᱧ ᱚᱴᱟᱝ ᱦᱚᱪᱚᱭᱟ᱾ ᱛᱟᱨᱯᱚᱨᱮ ᱤᱧ ᱩᱱᱟᱹᱜ ᱵᱟᱹᱧ ᱠᱷᱟᱹᱛᱤᱨ ᱟᱫᱟ, ᱱᱚᱝᱠᱟ ᱜᱮ ᱯᱟᱞᱮ ᱵᱚᱛᱚᱨ ᱧᱚᱜ ᱦᱚᱪᱚᱧ ᱠᱟᱱᱟ, ᱚᱱᱠᱟᱧ ᱵᱷᱟᱹᱵᱤ ᱠᱮᱜᱼᱟ᱾ ᱚᱱᱟ ᱯᱚᱨᱮ ᱛᱟᱵᱚᱱ ᱠᱤᱪᱷᱩ ᱫᱤᱱ ᱯᱚᱨᱮ ᱟᱨ ᱢᱤᱫᱴᱟᱝ ᱥᱴᱨᱟᱭᱤᱠ ᱛᱤᱧ ᱦᱮᱡ ᱮᱱᱟ ᱪᱮᱱᱮᱞ ᱨᱮ, ᱢᱮᱱᱫᱚ ᱱᱟᱜ ᱵᱟᱨᱭᱟᱭᱮᱱᱟ ᱛᱤᱧ ᱪᱮᱱᱮᱞ ᱨᱮ ᱥᱴᱨᱟᱭᱤᱠ᱾ ᱟᱨ ᱱᱤᱭᱚᱢ ᱢᱮᱱᱟᱜᱼᱟ ᱱᱚᱝᱠᱟ, 3 ᱢᱟᱥ ᱨᱮ ᱡᱩᱫᱤ ᱯᱮᱭᱟ ᱥᱴᱨᱟᱭᱤᱠ ᱦᱤᱡᱩᱜᱼᱟ, ᱮᱱᱠᱷᱟᱱ ᱫᱚ ᱪᱮᱱᱮᱞ ᱱᱟᱜ ᱚᱴᱟᱝᱚᱜᱼᱟ᱾ ᱚᱱᱟ ᱫᱚ ᱱᱤᱭᱚᱢ ᱠᱟᱱᱟ ᱛᱟᱭ ᱤᱭᱩᱴᱩᱵᱽ ᱯᱟᱥᱴᱟ ᱠᱷᱚᱱᱟᱜ, ᱚᱱᱟ ᱱᱤᱭᱚᱢ ᱫᱚ ᱱᱟᱜ ᱮᱢ ᱟᱠᱟᱱᱟ ᱠᱚ᱾ ᱟᱨ 3 ᱢᱟᱥ ᱫᱷᱟᱹᱵᱤᱡ ᱜᱮ ᱚᱱᱟ ᱥᱴᱨᱟᱭᱤᱠ ᱠᱚᱫᱚ ᱛᱟᱦᱮᱱᱟ, ᱵᱷᱮᱞᱤᱰᱤᱴᱤ ᱫᱚ 3 ᱢᱟᱥ ᱫᱷᱟᱹᱵᱤᱡ ᱜᱮ᱾ ᱛᱟᱨᱯᱚᱨᱮ 3 ᱢᱟᱥ ᱯᱚᱨᱮ ᱫᱚ ᱚᱱᱟ ᱥᱴᱨᱟᱭᱤᱠ ᱠᱚᱫᱚ ᱡᱚᱛᱚ ᱛᱟᱭᱚᱢ ᱚᱴᱟᱝᱚᱜᱼᱟ᱾ ᱛᱟᱨᱯᱚᱨᱮ ᱤᱧ ᱵᱷᱟᱹᱵᱤ ᱠᱮᱜᱼᱟ, ᱴᱷᱤᱠ ᱜᱮᱭᱟ, ᱵᱟᱨᱭᱟ ᱥᱴᱨᱟᱭᱤᱠ ᱛᱤᱧ ᱦᱮᱡ ᱮᱱᱟ, ᱚᱱᱟ ᱯᱚᱨᱮ ᱫᱚ ᱵᱷᱞᱚᱜ ᱵᱷᱤᱰᱤᱭᱳ ᱠᱚᱦᱚᱸ ᱵᱟᱹᱧ ᱟᱯᱞᱳᱰ ᱵᱟᱲᱟᱭᱟ ᱟᱨ ᱵᱟᱝ ᱮᱴᱟᱜ ᱵᱷᱤᱰᱤᱭᱳ ᱠᱚᱦᱚᱸ ᱵᱟᱝ ᱜᱮ, 3 ᱢᱟᱥ ᱯᱚᱨᱮ ᱩᱛᱟᱹᱨ ᱚᱱᱟ ᱪᱮᱱᱮᱞ ᱨᱮᱫᱚ ᱱᱟᱦᱟᱜ ᱠᱟᱹᱢᱤ ᱦᱩᱭᱩᱜᱼᱟ᱾ ᱚᱱᱠᱟᱧ ᱵᱷᱟᱹᱵᱤ ᱠᱮᱫ ᱛᱮ ᱚᱱᱟ ᱪᱮᱱᱮᱞ ᱫᱚ ᱚᱱᱠᱟ ᱜᱤᱧ ᱛᱟᱦᱮᱸ ᱦᱚᱪᱚᱣᱟᱫᱟ ᱟᱨ ᱪᱮᱫ ᱦᱚᱸ ᱵᱟᱹᱧ ᱟᱯᱞᱳᱰ ᱵᱟᱲᱟᱭᱮᱫ ᱛᱟᱦᱮᱸ ᱫᱚ᱾ ᱛᱟᱨᱯᱚᱨᱮ 1 ᱥᱚᱯᱛᱟᱦᱚ ᱜᱟᱱ ᱦᱩᱭᱱᱟ ᱛᱟᱵᱚᱱ, ᱴᱟᱴᱠᱟ ᱪᱮᱱᱮᱞ ᱛᱤᱧ ᱚᱴᱟᱝ ᱮᱱᱟ᱾ ᱟᱨ ᱮᱱᱠᱷᱟᱱ ᱤᱧ ᱢᱟ ᱵᱷᱤᱰᱤᱭᱳ ᱜᱮ ᱴᱳᱴᱟᱞ ᱟᱨ ᱵᱟᱹᱧ ᱟᱯᱞᱳᱰ ᱟᱠᱟᱫᱼᱟ, ᱪᱮᱫ ᱦᱚᱸ ᱵᱟᱹᱧ ᱪᱤᱠᱟ ᱟᱠᱟᱫᱼᱟ᱾ 3 ᱱᱚᱢᱵᱚᱨ ᱥᱴᱨᱟᱭᱤᱠ ᱠᱚᱫᱚ ᱦᱮᱡ ᱦᱚᱸ ᱵᱟᱝ ᱦᱮᱡ ᱞᱮᱱᱟ, ᱰᱟᱭᱨᱮᱠᱴ ᱱᱚᱝᱠᱟ ᱜᱮ ᱰᱤᱞᱤᱴ ᱮᱱᱟ ᱛᱤᱧ᱾ ᱟᱨ ᱩᱱᱤ ᱟᱨᱦᱚᱸ ᱚᱱᱟ ᱢᱮᱥᱮᱡᱽ ᱠᱮᱫ ᱜᱮᱭᱟᱭ, ᱤᱧ ᱞᱟᱹᱭ ᱞᱮᱫ ᱢᱮᱭᱟ ᱛᱟᱦᱮᱱ ᱡᱮ ᱠᱟᱛᱷᱟ ᱵᱟᱢ ᱟᱸᱡᱚᱢ ᱠᱷᱟᱱ, ᱤᱧᱟᱹᱜ ᱠᱟᱛᱷᱟ ᱵᱟᱢ ᱟᱸᱡᱚᱢ ᱠᱷᱟᱱ ᱪᱮᱱᱮᱞ ᱛᱟᱢ ᱚᱴᱟᱝᱚᱜᱼᱟ ᱱᱚᱣᱟ ᱤᱭᱩᱴᱩᱵᱽ ᱠᱷᱚᱱ ᱜᱮ᱾ ᱚᱱᱟ ᱯᱚᱨᱮᱛᱮ ᱠᱤᱪᱷᱤ ᱴᱮᱠᱱᱤᱠᱟᱞ ᱵᱟᱞᱟ ᱥᱟᱶ ᱠᱚ ᱡᱳᱜᱟᱡᱳᱜᱽ ᱵᱟᱲᱟ ᱦᱩᱭᱱᱟ, ᱞᱟᱹᱭ ᱠᱮᱜᱼᱟ ᱠᱚ ᱡᱮ ᱯᱷᱮᱠ ᱥᱴᱨᱟᱭᱤᱠ ᱛᱮ ᱡᱩᱫᱤ ᱪᱮᱱᱮᱞ ᱛᱟᱢ ᱚᱴᱟᱝ ᱠᱟᱱᱟ, ᱮᱱᱠᱷᱟᱱ ᱫᱚ ᱦᱮᱡ ᱨᱩᱣᱟᱹᱲ ᱨᱮᱭᱟᱜ ᱥᱚᱢᱵᱷᱟᱵᱚᱱᱟ ᱢᱮᱱᱟᱜᱼᱟ᱾ ᱰᱟᱭᱨᱮᱠᱴ ᱢᱟᱱᱮ ᱵᱟᱨᱭᱟ ᱥᱴᱨᱟᱭᱤᱠ ᱯᱚᱨᱮ ᱫᱚ ᱴᱟᱴᱠᱟ ᱫᱚ ᱵᱟᱝ ᱰᱤᱞᱤᱴᱚᱜᱼᱟ ᱦᱩᱱᱟᱹᱝ ᱤᱭᱩᱴᱩᱵᱽ ᱠᱷᱚᱱ ᱪᱮᱱᱮᱞ ᱫᱚ᱾ ᱯᱮᱭᱟ ᱥᱴᱨᱟᱭᱤᱠ ᱦᱤᱡᱩᱜᱼᱟ, ᱚᱱᱟ ᱯᱚᱨᱮ ᱢᱮᱥᱮᱡᱽ ᱛᱟᱢ ᱦᱤᱡᱩᱜᱼᱟ, ᱚᱱᱟ ᱯᱚᱨᱮ ᱰᱤᱞᱤᱴᱚᱜᱼᱟ᱾ ᱟᱨ ᱱᱚᱣᱟ ᱢᱟ ᱰᱟᱭᱨᱮᱠᱴ ᱵᱟᱨᱭᱟ ᱥᱴᱨᱟᱭᱤᱠ ᱦᱮᱡ ᱠᱟᱛᱮ ᱰᱤᱞᱤᱴ ᱟᱠᱟᱱᱟ ᱛᱟᱢ, ᱮᱱᱠᱷᱟᱱ ᱫᱚ ᱪᱮᱱᱮᱞ ᱦᱮᱡ ᱨᱩᱣᱟᱹᱲ ᱨᱮᱭᱟᱜ ᱟᱹᱰᱤᱜᱟᱱ ᱥᱚᱢᱵᱷᱟᱵᱚᱱᱟ ᱢᱮᱱᱟᱜᱼᱟ᱾ ᱟᱫᱚ ᱚᱯᱤᱞ ᱟᱠᱟᱫ ᱟᱹᱧ ᱤᱭᱩᱴᱩᱵᱽ ᱴᱷᱮᱱ᱾ ᱚᱯᱤᱞ ᱠᱟᱛᱮ ᱛᱟᱵᱚᱱ 3-4 ᱫᱤᱱ ᱴᱟᱭᱤᱢ ᱞᱟᱜᱟᱜᱼᱟ, ᱦᱟᱱᱛᱮ ᱠᱷᱚᱱ ᱨᱤᱯᱳᱨᱴ ᱠᱚ ᱵᱷᱮᱡᱟ ᱨᱩᱣᱟᱹᱲᱟ ᱡᱮ ᱪᱮᱱᱮᱞ ᱱᱟᱜ ᱦᱮᱡ ᱨᱩᱣᱟᱹᱲᱚᱜᱼᱟ ᱪᱮ ᱵᱟᱝ ᱜᱮ ᱢᱮᱱᱛᱮ᱾ ᱡᱩᱫᱤ ᱱᱟᱜ ᱪᱮᱱᱮᱞ ᱵᱟᱭ ᱦᱮᱡ ᱨᱩᱣᱟᱹᱲᱚᱜᱼᱟ ᱚᱱᱟ ᱪᱮᱱᱮᱞ, ᱮᱱᱠᱷᱟᱱ ᱫᱚ ᱱᱚᱣᱟ ᱪᱮᱱᱮᱞ ᱱᱟᱜ ᱛᱟᱵᱚᱱ ᱠᱚᱱᱴᱤᱱᱤᱭᱩ ᱵᱷᱤᱰᱤᱭᱳ ᱦᱤᱡᱩᱜᱼᱟ᱾ ᱱᱚᱣᱟ ᱪᱮᱱᱮᱞ ᱨᱮᱜᱮ ᱱᱟᱜ ᱡᱚᱛᱚ ᱵᱷᱤᱰᱤᱭᱳ ᱛᱤᱧ ᱯᱮ ᱧᱟᱢᱟ᱾ ᱟᱫᱚ ᱡᱟᱦᱟᱸᱭ ᱠᱚ ᱪᱮᱱᱮᱞ ᱨᱮᱯᱮ ᱱᱟᱣᱟ ᱜᱮᱭᱟ ᱱᱚᱣᱟ ᱪᱮᱱᱮᱞ ᱨᱮ, ᱮᱱᱠᱷᱟᱱ ᱫᱚ ᱥᱟᱵᱥᱠᱨᱟᱭᱤᱵ ᱠᱟᱜ ᱯᱮ᱾ ᱟᱨ ᱡᱟᱹᱥᱛᱤ ᱵᱟᱹᱧ ᱢᱮᱱᱟ ᱛᱟᱵᱚ, ᱱᱚᱣᱟ ᱜᱮ ᱱᱟᱜ ᱱᱚᱜᱼᱚᱭ ᱯᱨᱚᱵᱞᱮᱢ ᱤᱧ ᱞᱟᱹᱭᱟᱫ ᱵᱚᱱᱟ᱾ ᱟᱨ ᱡᱟᱹᱥᱛᱤ ᱟᱹᱲᱤᱥ ᱠᱟᱛᱮ ᱦᱚᱸ ᱵᱟᱝ ᱜᱟᱱᱚᱜᱼᱟ ᱡᱮ ᱵᱮᱢᱚᱛᱞᱚᱵ ᱛᱮ ᱪᱮᱱᱮᱞ ᱛᱤᱧ ᱰᱤᱞᱤᱴ ᱮᱱᱟ ᱤᱭᱩᱴᱩᱵᱽ ᱠᱷᱚᱱ, ᱚᱱᱟᱜᱮ ᱠᱟᱹᱴᱤᱡ ᱫᱩᱠ ᱢᱟ ᱵᱩᱡᱷᱟᱹᱜ ᱠᱟᱱᱟ᱾ ᱟᱨ ᱵᱟᱝᱠᱷᱟᱱ ᱡᱟᱦᱟᱸ ᱛᱤᱱᱟᱹᱜ ᱵᱷᱤᱰᱤᱭᱳ ᱠᱚᱜᱮ ᱛᱟᱦᱮᱸ ᱞᱮᱱᱟ ᱱᱚᱰᱮ, ᱚᱱᱟ ᱡᱚᱛᱚᱧ ᱰᱤᱞᱤᱴ ᱟᱠᱟᱫ, ᱚᱱᱟ ᱰᱤᱞᱤᱴ ᱵᱷᱤᱰᱤᱭᱳ ᱨᱮ ᱛᱟᱵᱚᱱ ᱥᱴᱨᱟᱭᱤᱠ ᱦᱮᱡ ᱮᱱᱟ᱾ ᱟᱨ ᱚᱱᱟ ᱯᱚᱨᱮ ᱪᱮᱫ ᱦᱚᱸ ᱵᱟᱹᱧ ᱪᱮᱠᱟ ᱟᱠᱟᱫᱼᱟ, ᱚᱱᱟᱧ ᱞᱟᱹᱭᱟᱫ ᱯᱮᱭᱟ᱾ ᱢᱟᱱᱮ ᱥᱴᱨᱟᱭᱤᱠ ᱦᱮᱡ ᱠᱟᱛᱮ ᱚᱱᱠᱟ ᱜᱮ ᱚᱱᱟ ᱫᱚ ᱛᱟᱨᱯᱚᱨᱮ ᱛᱟᱦᱮᱸ ᱟᱠᱟᱱ ᱛᱤᱧ ᱪᱮᱱᱮᱞ ᱫᱚ, ᱪᱮᱫ ᱦᱚᱸ ᱵᱟᱹᱧ ᱟᱯᱞᱳᱰ ᱵᱟᱲᱟ ᱞᱮᱫᱼᱟ᱾ ᱟᱨ ᱚᱱᱠᱟ ᱛᱮ ᱱᱟᱦᱟᱜ ᱰᱤᱞᱤᱴ ᱠᱮᱜᱼᱟ ᱠᱚ ᱱᱚᱣᱟ ᱤᱭᱩᱴᱩᱵᱽ ᱠᱷᱚᱱ᱾ ᱟᱫᱚ ᱤᱭᱩᱴᱩᱵᱽ ᱚᱱᱟ ᱠᱚᱢᱤᱭᱩᱱᱤᱴᱤ ᱜᱟᱭᱤᱰᱞᱟᱭᱤᱱ ᱯᱟᱦᱴᱟ ᱠᱷᱚᱱ ᱫᱚ ᱵᱟᱝ ᱰᱤᱞᱤᱴ ᱟᱠᱟᱱᱟ᱾ ᱱᱚᱜᱼᱚᱭ ᱱᱚᱝᱠᱟ ᱱᱟᱦᱟᱜ ᱩᱱᱤ ᱦᱚᱲ ᱛᱟᱵᱚ ᱟᱨ ᱵᱟᱝ ᱛᱤᱱᱟᱹᱜ ᱜᱟᱱ ᱦᱚᱲ ᱪᱚ ᱱᱟᱦᱟᱜ ᱨᱤᱯᱳᱨᱴ ᱠᱚ ᱮᱢ ᱠᱮᱜᱼᱟ ᱱᱚᱣᱟ ᱤᱧᱟᱹᱜ ᱪᱮᱱᱮᱞ ᱧᱩᱛᱩᱢ ᱛᱮ, ᱚᱱᱟ ᱠᱷᱟᱹᱛᱤᱨ ᱛᱮ ᱱᱟᱦᱟᱜ ᱚᱴᱟᱝ ᱠᱟᱱᱟ ᱛᱤᱧ ᱟᱨ ᱵᱟᱝ ᱰᱤᱞᱤᱴ ᱟᱠᱟᱱᱟ ᱛᱤᱧ ᱤᱧᱟᱹᱜ ᱪᱮᱱᱮᱞ ᱫᱚ᱾